ᱥᱮᱛᱟᱜ 7ᱴᱟ ᱥᱚᱢᱚᱭ ᱡᱚᱠᱷᱚᱱ ᱢᱤᱫᱴᱤᱡ ᱠᱩᱲᱤ ᱜᱤᱫᱽᱨᱟᱹ ᱴᱤᱭᱩᱥᱚᱱᱮ ᱪᱟᱞᱟᱜ ᱠᱟᱱᱟ, ᱛᱚᱠᱷᱚᱱ ᱢᱤᱫᱴᱤᱡ ᱪᱷᱟᱹᱛᱤᱠ ᱠᱚᱲᱟ ᱟᱭᱟᱜ ᱛᱟᱭᱚᱢ ᱛᱮ ᱦᱮᱡ ᱠᱟᱛᱮ ᱩᱱᱤ ᱵᱷᱩᱞᱟᱹᱣ ᱠᱟᱛᱮ ᱟᱭᱟᱜ ᱵᱷᱟᱲᱟ ᱚᱲᱟᱜ ᱤᱫᱤ ᱠᱟᱛᱮ ᱢᱚᱪᱟ ᱨᱮ ᱛᱚᱞ ᱠᱟᱛᱮ ᱫᱤᱱᱮᱨ ᱯᱚᱨ ᱫᱤᱱ, ᱜᱷᱚᱱᱴᱟᱨ ᱯᱚᱨ ᱜᱷᱚᱱᱴᱟ ᱠᱮᱫᱮᱭᱟᱭ᱾ ᱠᱤᱱᱛᱩ ᱩᱱᱤ ᱠᱩᱲᱤ ᱜᱤᱫᱽᱨᱟᱹ ᱟᱭᱳ ᱵᱟᱵᱟ ᱡᱚᱠᱷᱚᱱ ᱩᱱᱤ ᱪᱷᱟᱹᱛᱤᱠ ᱠᱚᱲᱟ ᱵᱷᱟᱲᱟ ᱚᱲᱟᱜ ᱠᱤᱱ ᱪᱟᱞᱟᱣ ᱮᱱᱟ, ᱡᱚᱠᱷᱚᱱ ᱪᱷᱟᱹᱛᱤᱠ ᱠᱚᱲᱟ ᱠᱤᱱ ᱠᱩᱞᱤᱭᱮ ᱠᱟᱱᱟ, "ᱟᱹᱞᱤᱧ ᱨᱮᱱ ᱠᱩᱲᱤ ᱜᱤᱫᱽᱨᱟᱹᱢ ᱧᱮᱞ ᱟᱠᱟᱫᱮᱭᱟ?" ᱩᱱᱤ ᱪᱷᱟᱹᱛᱤᱠ ᱠᱚᱲᱟᱭ ᱞᱟᱹᱭᱫᱟ, "ᱵᱟ, ᱤᱧ ᱟᱵᱮᱱ ᱨᱮᱱ ᱠᱩᱲᱤ ᱜᱤᱫᱽᱨᱟᱹ ᱵᱟᱹᱧ ᱧᱮᱞ ᱟᱠᱟᱫᱮᱭᱟ᱾" ᱛᱚᱠᱷᱚᱱ ᱩᱱᱠᱤᱱ ᱟᱭᱳ ᱵᱟᱵᱟ ᱟᱲᱟᱝ ᱟᱸᱡᱚᱢ ᱠᱟᱛᱮ ᱩᱱᱤ ᱠᱩᱲᱤ ᱜᱤᱫᱽᱨᱟᱹᱭ ᱦᱚᱦᱚᱭᱮᱫ ᱛᱟᱦᱮᱸᱜᱼᱟ, ᱠᱤᱱᱛᱩ ᱵᱟᱹᱠᱤᱱ ᱟᱸᱡᱚᱢ ᱞᱮᱫᱼᱟ, ᱪᱮᱫᱟᱜ ᱥᱮ ᱩᱱᱤᱭᱟᱜ ᱛᱤ ᱡᱟᱸᱜᱟ ᱢᱚᱪᱟᱭ ᱛᱚᱞ᱾ ᱡᱚᱦᱟᱨ ᱜᱮ ᱜᱟᱛᱮ ᱠᱚ, ᱛᱮᱦᱮᱧᱟᱜ ᱠᱮᱥ ᱫᱚ ᱮᱢᱚᱱ ᱢᱤᱫᱴᱮᱱ ᱨᱤᱭᱮᱞ ᱠᱨᱟᱭᱤᱢ ᱠᱮᱥ ᱠᱟᱱᱟ, ᱡᱟᱦᱟᱸᱢ ᱟᱸᱡᱚᱢ ᱞᱮᱠᱷᱟᱱ ᱟᱢ ᱦᱚᱸᱢ ᱞᱟᱹᱭᱟ, "ᱱᱩᱭ ᱫᱚ ᱢᱟᱪᱮᱫ ᱫᱚ ᱵᱟᱝ ᱠᱟᱱᱟᱭ, ᱠᱟᱱᱟᱭ ᱜᱩᱱᱰᱟᱹ᱾" ᱵᱤᱨᱵᱷᱩᱢ ᱡᱮᱞᱟ ᱨᱮ ᱢᱤᱫᱴᱮᱱ ᱠᱟᱹᱴᱤᱡ ᱧᱚᱜ ᱵᱟᱨᱚᱢᱮᱥᱤᱭᱟ ᱟᱛᱳ ᱨᱮ ᱵᱟᱦᱟ ᱛᱟᱠᱚ ᱚᱲᱟᱜ, ᱵᱟᱦᱟ ᱨᱮᱱ ᱯᱚᱨᱤᱵᱟᱨ ᱛᱟᱠᱚ ᱥᱚᱠᱷᱤ ᱥᱚᱝᱥᱟᱨ᱾ ᱯᱨᱚᱛᱤᱫᱤᱱ ᱞᱮᱠᱟ ᱥᱮᱛᱟᱜ 7ᱴᱟ ᱥᱚᱢᱚᱭ 28ᱥᱮ ᱟᱜᱚᱥᱴ 2025 ᱦᱤᱞᱳᱜ ᱴᱤᱭᱩᱥᱚᱱᱮ ᱚᱰᱚᱠ ᱮᱱᱟ᱾ ᱠᱤᱱᱛᱩ ᱟᱡᱨᱮᱱ ᱟᱭᱳ ᱵᱟᱵᱟ ᱦᱚᱸ ᱠᱷᱮᱛ ᱵᱟᱹᱫᱽ ᱥᱮᱫ ᱠᱟᱹᱢᱤ ᱠᱤᱱ ᱪᱟᱞᱟᱣ ᱮᱱᱟ᱾ ᱡᱚᱠᱷᱚᱱ ᱟᱡᱨᱮᱱ ᱟᱭᱳ ᱵᱟᱵᱟ ᱚᱲᱟᱜ ᱠᱤᱱ ᱦᱮᱡ ᱮᱱᱟ, ᱛᱚᱠᱷᱚᱱ ᱨᱮᱦᱚᱸ ᱩᱱᱤ ᱠᱩᱲᱤ ᱜᱤᱫᱽᱨᱟᱹ ᱵᱟᱭ ᱦᱮᱡ ᱟᱠᱟᱱᱟ᱾ ᱠᱤᱱᱛᱩ 11 ᱵᱟᱡᱮ ᱦᱮᱡ ᱨᱮᱱᱟᱜ ᱠᱟᱛᱷᱟ ᱠᱟᱱ ᱛᱟᱭᱟ, ᱠᱤᱱᱛᱩ ᱚᱠᱟᱨᱮ ᱢᱮᱱᱟᱭᱟ ᱱᱩᱭ ᱠᱩᱲᱤ ᱜᱤᱫᱽᱨᱟᱹ ᱫᱚ? ᱜᱚᱴᱟ ᱟᱛᱳ ᱠᱚᱨᱮ ᱯᱟᱸᱡᱟ ᱠᱟᱛᱮ ᱦᱚᱸ ᱵᱟᱭ ᱧᱟᱢ ᱞᱮᱱᱟ᱾ ᱨᱟᱥᱛᱟ ᱜᱷᱟᱴ ᱨᱮᱠᱚ ᱠᱩᱞᱤᱭᱮᱫ ᱠᱚᱣᱟ, ᱫᱚᱠᱟᱱᱫᱟᱨ ᱠᱚ ᱠᱩᱞᱤᱭᱮᱫ ᱠᱚᱣᱟ, ᱵᱟ, ᱞᱟᱹᱭ ᱫᱟᱠᱚ, "ᱟᱞᱮ ᱫᱚ ᱱᱩᱭ ᱠᱩᱲᱤ ᱜᱤᱫᱽᱨᱟᱹ ᱫᱚ ᱵᱟᱞᱮ ᱧᱮᱞ ᱟᱠᱟᱫᱮᱭᱟ᱾" ᱯᱟᱸᱡᱟ ᱯᱟᱸᱡᱟ ᱛᱮ ᱧᱤᱫᱟᱹᱭᱮᱱ ᱨᱮᱦᱚᱸ ᱵᱟᱭ ᱧᱟᱢ ᱞᱮᱱᱟ᱾ ᱟᱭᱳ ᱵᱟᱵᱟᱣᱟᱜ ᱵᱚᱛᱚᱨ ᱟᱨᱚ ᱰᱷᱮᱨ ᱮᱱᱟ, ᱜᱤᱫᱽᱨᱟᱹ ᱚᱠᱟᱨᱮ ᱢᱮᱱᱟᱭᱟ? ᱞᱟᱥᱴᱮ 7ᱴᱟ ᱥᱚᱢᱚᱭ ᱨᱟᱢᱯᱩᱨᱦᱟᱴ ᱛᱷᱟᱱᱟ ᱥᱮᱱ ᱠᱟᱛᱮ ᱟᱫ ᱨᱮᱱᱟᱜ ᱠᱤᱱ ᱰᱟᱭᱨᱤ ᱦᱚᱴᱚ ᱠᱟᱫᱟ᱾ ᱱᱚᱰᱮ ᱜᱮ ᱮᱦᱚᱵ ᱮᱱᱟ ᱵᱟᱦᱟ ᱠᱤᱥᱠᱩᱣᱟᱜ ᱯᱟᱸᱡᱟ ᱧᱟᱢ ᱨᱮᱱᱟᱜ ᱥᱟᱺᱜᱤᱧ ᱰᱟᱦᱟᱨ᱾ ᱵᱟᱦᱟ ᱠᱤᱥᱠᱩ ᱟᱫ ᱯᱮ ᱫᱤᱱ ᱯᱚᱨᱮ ᱵᱟᱦᱟ ᱠᱤᱥᱠᱩ ᱯᱚᱨᱤᱵᱟᱨ ᱦᱚᱲᱟᱜ ᱢᱤᱫᱴᱤᱡ ᱜᱮ ᱥᱚᱱᱫᱮᱦᱚ᱾ ᱵᱟᱦᱟ ᱛᱟᱠᱚ ᱥᱠᱩᱞ ᱨᱮ ᱢᱟᱥᱴᱟᱨ ᱢᱚᱱᱳᱡᱽ ᱯᱟᱞ, ᱩᱱᱤᱭ ᱢᱮᱛᱟᱫᱮ ᱛᱟᱦᱮᱸᱜᱼᱟ, "ᱞᱟᱹᱴᱩ ᱞᱮᱱ ᱢᱮ, ᱤᱧ ᱵᱟᱯᱞᱟ ᱢᱮᱭᱟ᱾" ᱱᱚᱣᱟ ᱥᱚᱱᱫᱮᱦᱚ ᱠᱟᱛᱮ ᱜᱮ 30ᱥᱮ ᱟᱜᱚᱥᱴ 2025 ᱦᱤᱞᱳᱜ ᱥᱠᱩᱞ ᱠᱚ ᱪᱟᱞᱟᱣ ᱮᱱᱟ᱾ ᱚᱸᱰᱮ ᱢᱚᱱᱳᱡᱽ ᱯᱟᱞ ᱫᱟᱞ ᱠᱟᱛᱮ ᱚᱸᱰᱮ ᱠᱷᱚᱱᱟᱜ ᱯᱩᱞᱤᱥ ᱠᱚ ᱤᱫᱤ ᱠᱮᱫᱮᱭᱟ᱾ ᱫᱤᱱᱮᱨ ᱯᱚᱨ ᱫᱤᱱ ᱠᱟᱴᱟᱜ ᱠᱟᱱ ᱨᱮᱦᱚᱸ ᱵᱟᱦᱟ ᱠᱤᱥᱠᱩ ᱱᱤᱭᱮ ᱠᱳᱱᱳ ᱟᱛᱳ ᱦᱚᱲ ᱠᱳᱱᱳ ᱨᱮᱥᱯᱚᱱᱥ ᱵᱟᱠᱚ ᱧᱟᱢᱮᱫᱼᱟ᱾ ᱚᱠᱟᱨᱮ ᱢᱮᱱᱟᱭᱟ, ᱚᱠᱟᱨᱮ ᱵᱟᱝ, ᱠᱳᱱᱳ ᱛᱚᱛᱛᱷᱚ ᱜᱮ ᱵᱟᱭ ᱧᱟᱢᱚᱜ ᱠᱟᱱᱟ᱾ ᱯᱮ ᱥᱚᱯᱛᱟ ᱠᱟᱴᱟᱜ ᱨᱮᱦᱚᱸ ᱠᱳᱱᱳ ᱥᱚᱱᱫᱷᱟᱱ ᱵᱟᱝ ᱧᱟᱢᱚᱜ ᱠᱟᱱᱟ᱾ 16 ᱥᱮᱯᱴᱮᱢᱵᱚᱨ ᱦᱤᱞᱳᱜ ᱢᱚᱱᱳᱡᱽ ᱯᱟᱞ ᱯᱩᱞᱤᱥ ᱠᱚ ᱡᱚᱠᱷᱚᱱ ᱠᱚ ᱠᱩᱞᱤᱭᱮ ᱠᱟᱱᱟ, ᱛᱚᱠᱷᱚᱱ ᱩᱱᱤ ᱦᱮᱸ ᱥᱤᱠᱟᱹᱨ ᱮᱱᱟ, ᱦᱮᱸ, ᱤᱧ ᱜᱮ ᱠᱟᱹᱢᱤ ᱟᱠᱟᱫᱼᱟ ᱱᱚᱣᱟ ᱫᱚ᱾ ᱯᱩᱞᱤᱥ ᱡᱚᱠᱷᱚᱱ ᱡᱚᱛᱚ ᱤᱱᱯᱷᱚᱨᱢ ᱠᱚ ᱦᱟᱛᱟᱣ ᱠᱮᱜᱼᱟ, ᱛᱚᱠᱷᱚᱱ ᱟᱹᱠᱤᱞ ᱰᱟᱸᱜᱟ ᱠᱮᱱᱮᱞ ᱠᱷᱚᱱᱟᱜ ᱢᱤᱫᱴᱤᱡ ᱵᱚᱥᱛᱟ ᱠᱚ ᱩᱫᱽᱫᱷᱟᱹᱨ ᱟᱹᱜᱩ ᱠᱮᱜᱼᱟ᱾ ᱵᱚᱥᱛᱟ ᱠᱷᱩᱞᱟᱹᱣ ᱯᱚᱨ ᱡᱟ ᱧᱮᱞ ᱧᱟᱢ ᱮᱱᱟ, ᱵᱟᱦᱟ ᱠᱤᱥᱠᱩ ᱨᱮᱱ ᱟᱭᱳᱼᱵᱟᱵᱟ ᱵᱟᱹᱠᱤᱱ ᱪᱤᱱᱦᱟᱹᱣ ᱫᱟᱲᱮᱭᱟᱭᱟ᱾ ᱵᱷᱤᱛᱟᱹᱨ ᱨᱮ ᱢᱤᱫᱴᱤᱡ ᱠᱩᱲᱤ ᱜᱤᱫᱽᱨᱟᱹᱣᱟᱜ ᱦᱚᱲᱢᱚ, ᱡᱟ ᱛᱤ ᱡᱟᱸᱜᱟ ᱵᱟᱹᱱᱩᱜᱼᱟ, ᱢᱮᱱᱟᱜᱼᱟ ᱦᱚᱲᱢᱚ, ᱡᱟ ᱥᱮᱭᱟ ᱚᱵᱚᱥᱛᱟ ᱨᱮ᱾ ᱵᱩᱡᱷᱟᱹᱣᱮᱫ ᱯᱮ ᱪᱮᱫ ᱞᱮᱠᱟ ᱚᱵᱚᱥᱛᱟ ᱨᱮ ᱦᱩᱭᱱᱟ ᱱᱚᱣᱟ? ᱵᱟ ᱯᱳᱥᱴᱢᱚᱨᱴᱮᱢ ᱨᱤᱯᱳᱨᱴ ᱛᱮ ᱡᱟ ᱵᱩᱡᱷᱟᱹᱣ ᱮᱱᱟ, ᱚᱱᱟ ᱫᱚ ᱟᱨ ᱞᱮᱸᱵᱚᱫ ᱜᱚᱡ ᱨᱮᱱᱟᱜ ᱜᱷᱚᱴᱚᱱᱟ ᱠᱟᱱᱟ᱾ ᱞᱮᱸᱵᱚᱫ ᱜᱚᱡ ᱠᱟᱛᱮ ᱚᱱᱟ ᱦᱚᱸ ᱤᱱᱠᱟᱹ ᱫᱚ ᱵᱟᱝ, ᱛᱤ ᱡᱟᱸᱜᱟ ᱜᱟᱸᱰᱤᱡ, ᱠᱟᱴᱨᱟ ᱠᱩᱴᱨᱤ, ᱚᱱᱟ ᱦᱚᱸ ᱵᱮᱥ ᱫᱚ ᱵᱟᱝ ᱫᱚᱦᱚ ᱠᱟᱫᱮ᱾ ᱱᱚᱣᱟ ᱜᱷᱚᱴᱚᱱᱟ ᱟᱸᱡᱚᱢ ᱠᱟᱛᱮ ᱯᱩᱨᱟᱹ ᱚᱧᱪᱚᱞ ᱦᱚᱲ ᱠᱚ ᱚᱵᱟᱠ ᱩᱛᱟᱹᱨ ᱮᱱᱟ᱾ ᱜᱚᱴᱟ ᱯᱚᱥᱪᱤᱢ ᱵᱚᱝᱜᱚ ᱥᱳᱥᱟᱞ ᱢᱤᱰᱤᱭᱟ ᱛᱮᱠᱚ ᱵᱟᱰᱟᱭ ᱧᱟᱢ ᱠᱮᱜᱼᱟ ᱱᱚᱣᱟ ᱚᱵᱟᱠᱟᱱ ᱥᱮ ᱵᱚᱛᱚᱨᱟᱱ ᱠᱷᱚᱵᱚᱨ᱾ ᱥᱟᱫᱷᱟᱨᱚᱱ ᱦᱚᱲᱟᱜ ᱫᱩᱠ ᱢᱤᱫ ᱥᱟᱶ ᱛᱮᱠᱚ ᱜᱳᱞ ᱠᱮᱜᱼᱟ, ᱡᱟᱥᱴᱤᱥ ᱯᱷᱚᱨ ᱵᱟᱦᱟ ᱠᱤᱥᱠᱩ᱾ ᱦᱟᱡᱟᱨ ᱦᱟᱡᱟᱨ ᱦᱚᱲ ᱦᱮᱥᱴᱮᱜᱽ ᱠᱚ ᱵᱮᱵᱚᱦᱟᱨ ᱠᱮᱜᱼᱟ, ᱵᱟᱦᱟ ᱞᱟᱹᱜᱤᱫ ᱥᱟᱹᱨᱤ ᱵᱤᱪᱟᱹᱨ ᱫᱚᱨᱠᱟᱨ᱾ ᱟᱵᱚᱨᱮᱱ ᱥᱟᱱᱛᱟᱲ ᱟᱹᱫᱤᱵᱟᱹᱥᱤ ᱠᱚ ᱥᱮ ᱪᱷᱟᱛᱨᱚ ᱪᱷᱟᱛᱨᱤ ᱠᱚ ᱡᱚᱛᱚ ᱦᱚᱨ ᱨᱮᱠᱚ ᱟᱬᱜᱚᱭᱮᱱᱟ, ᱯᱨᱚᱴᱮᱥᱴ ᱠᱚ ᱮᱦᱚᱵ ᱠᱮᱜᱼᱟ᱾ ᱨᱟᱢᱯᱩᱨ ᱦᱟᱴ ᱠᱷᱚᱱᱟᱜ ᱠᱳᱞᱠᱟᱛᱟ ᱯᱚᱨᱡᱚᱱᱛᱚ ᱜᱚᱴᱟ ᱯᱨᱚᱴᱮᱥᱴ ᱪᱟᱹᱞᱩᱭᱮᱱᱟ᱾ ᱛᱤᱨᱮ ᱢᱳᱢᱵᱟᱛᱤ ᱟᱨ ᱢᱚᱪᱟᱨᱮ ᱢᱤᱫᱴᱤᱡ ᱠᱟᱛᱷᱟ, ᱵᱟᱦᱟ ᱞᱟᱹᱜᱤᱫ ᱥᱟᱹᱨᱤ ᱵᱤᱪᱟᱹᱨ ᱫᱚᱨᱠᱟᱨ᱾ ᱱᱚᱣᱟ ᱡᱚᱛᱚ ᱯᱨᱚᱥᱱᱚ ᱨᱮᱱᱟᱜ ᱩᱛᱛᱚᱨ ᱯᱟᱸᱡᱟ ᱨᱮ ᱢᱮᱱᱟᱭᱟ ᱥᱟᱱᱛᱟᱲ ᱥᱚᱢᱟᱡᱽ ᱱᱤᱛᱚᱜ ᱦᱚᱸ᱾ ᱵᱟᱦᱟ ᱠᱤᱥᱠᱩ ᱟᱨ ᱠᱳᱱᱳ ᱫᱤᱱ ᱦᱚᱸ ᱵᱟᱭ ᱨᱩᱣᱟᱹᱲᱟ, ᱠᱤᱱᱛᱩ ᱩᱱᱤ ᱞᱟᱹᱜᱤᱫ ᱥᱟᱹᱨᱤ ᱵᱤᱪᱟᱹᱨ ᱫᱚᱨᱠᱟᱨ᱾ ᱪᱮᱫᱟᱜ ᱥᱮ ᱯᱨᱚᱛᱤᱴᱤ ᱜᱤᱫᱽᱨᱟᱹ ᱨᱮᱱ ᱱᱤᱨᱟᱯᱚᱛᱛᱟ ᱫᱚᱨᱠᱟᱨ, ᱥᱚᱢᱟᱡᱽ ᱱᱤᱨᱟᱯᱚᱛᱛᱟ ᱫᱚᱨᱠᱟᱨ᱾ ᱱᱚᱣᱟ ᱜᱷᱚᱴᱚᱱᱟ ᱨᱮ ᱢᱤᱫᱴᱤᱡ ᱟᱹᱛᱩ ᱨᱮᱱᱟᱜ ᱠᱟᱛᱷᱟ ᱫᱚ ᱵᱟᱝ ᱠᱟᱱᱟ, ᱯᱩᱨᱟᱹ ᱥᱚᱢᱟᱡᱽ ᱮ ᱛᱷᱟᱨ ᱛᱷᱟᱨᱟᱣ ᱦᱚᱪᱚ ᱠᱮᱜᱼᱟ᱾ ᱡᱟᱥᱴᱤᱥ ᱯᱷᱚᱨ ᱵᱟᱦᱟ ᱠᱤᱥᱠᱩ᱾ ᱱᱚᱣᱟ ᱨᱤᱭᱮᱞ ᱠᱨᱟᱭᱤᱢ ᱵᱷᱤᱰᱤᱭᱳ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ, ᱠᱚᱢᱮᱱᱴ ᱨᱮᱢ ᱵᱟᱰᱟᱭ ᱦᱚᱪᱚᱧᱟ᱾ ᱵᱷᱤᱰᱤᱭᱳ ᱡᱩᱫᱤ ᱵᱷᱟᱜᱮᱢ ᱵᱩᱡᱷᱟᱹᱣ ᱠᱷᱟᱱ ᱢᱤᱫᱴᱤᱡ ᱞᱟᱭᱤᱠ ᱟᱨ ᱦᱟᱭᱤᱯ ᱫᱚ ᱟᱞᱚᱢ ᱦᱤᱲᱤᱧ ᱛᱟᱵᱚᱱᱟ᱾ ᱪᱮᱫᱟᱜ ᱥᱮ ᱱᱤᱝᱠᱟᱹ ᱵᱷᱤᱰᱤᱭᱳ ᱧᱟᱢ ᱞᱟᱹᱜᱤᱫ ᱫᱚ ᱪᱮᱱᱮᱞ ᱥᱟᱵᱥᱠᱨᱟᱭᱤᱵ ᱛᱟᱵᱚᱱ᱾ ᱢᱟ ᱛᱚᱵᱮ ᱱᱮᱠᱥᱴ ᱵᱷᱤᱰᱤᱭᱳ ᱞᱟᱝ ᱧᱟᱯᱟᱢᱟ᱾